ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱤᱥᱩ ᱢᱟᱲᱟᱝ ᱡᱚᱭ ᱢᱟᱹᱥᱤ ᱠᱤ᱾ ᱤᱥᱚᱨ ᱵᱟᱵᱟᱣᱟᱜ ᱢᱤᱫ ᱫᱚᱢ ᱫᱟᱭᱟ ᱟᱨ ᱫᱩᱞᱟᱹᱲ ᱟᱵᱚᱣᱟᱜ ᱡᱤᱭᱚᱱ ᱛᱩᱞᱩᱡ ᱢᱮᱱᱟᱜᱼᱟ᱾ ᱚᱱᱟ ᱤᱭᱟᱹᱛᱮ ᱛᱮᱦᱮᱧᱟᱜ ᱫᱤᱱ ᱟᱨ ᱱᱚᱣᱟ ᱚᱠᱛᱮ ᱨᱮ ᱛᱮᱦᱮᱧ ᱤᱥᱚᱨᱟᱜ ᱠᱟᱛᱷᱟ ᱟᱸᱡᱚᱢ ᱞᱟᱹᱜᱤᱫ ᱟᱨᱦᱚᱸ ᱢᱤᱫ ᱫᱚᱢ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱟᱫᱚ ᱱᱚᱜᱼᱚᱭ ᱵᱷᱤᱰᱤᱭᱳ ᱨᱮ ᱱᱚᱜᱼᱚᱭ ᱪᱚᱴ ᱨᱮ ᱢᱤᱫᱴᱮᱡ ᱛᱷᱟᱢᱵᱱᱮᱞ ᱮᱢ ᱧᱮᱞᱮᱫ ᱠᱟᱱ, ᱱᱚᱣᱟ ᱨᱮᱭᱟᱜ ᱜᱮ ᱱᱚᱣᱟ ᱵᱷᱤᱰᱤᱭᱳ ᱫᱚ ᱫᱚᱥᱟᱨ ᱵᱷᱟᱜᱽ ᱠᱟᱱᱟ᱾ ᱟᱨ ᱚᱱᱟ ᱯᱟᱹᱦᱤᱞᱟᱜ ᱵᱷᱟᱜᱽ ᱨᱮ ᱤᱧᱤᱧ ᱞᱟᱹᱭᱟᱫ ᱵᱚᱱ ᱛᱟᱦᱮᱸᱧᱟ, ᱤᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱚᱱᱟ ᱨᱮᱭᱟᱜ ᱜᱮ ᱫᱚᱥᱟᱨ ᱵᱷᱟᱜᱽ ᱠᱟᱱᱟ ᱱᱚᱣᱟ ᱫᱚ᱾ ᱢᱮᱛᱟᱜ ᱢᱮ, ᱱᱚᱣᱟ ᱡᱚᱛᱚᱣᱟᱜ ᱛᱮ ᱢᱚᱬᱮ ᱜᱚᱴᱮᱱ ᱵᱷᱟᱜᱽ ᱛᱟᱦᱮᱸ ᱠᱟᱱᱟ᱾ ᱟᱫᱚ ᱚᱱᱟ ᱯᱟᱹᱦᱤᱞᱟᱜ ᱨᱮ ᱯᱮᱭᱟ ᱦᱟᱹᱴᱤᱧ ᱤᱧ ᱞᱟᱹᱭ ᱠᱟᱜ ᱵᱚᱱᱟ, ᱟᱨ ᱱᱚᱣᱟ ᱫᱚᱥᱟᱨᱟᱜ ᱨᱮ ᱟᱨ ᱥᱟᱨᱮᱡ ᱵᱟᱨᱭᱟ ᱛᱟᱦᱮᱸ ᱠᱟᱱ, ᱚᱱᱟ ᱛᱮᱦᱮᱧ ᱫᱚᱧ ᱞᱟᱹᱭ ᱵᱚᱱᱟ᱾ ᱢᱮᱛᱟᱜ ᱢᱮ, ᱱᱚᱣᱟ ᱫᱷᱟᱹᱨᱛᱤ ᱨᱮ ᱤᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱚᱱᱟ ᱵᱟᱵᱚᱛ ᱨᱮ ᱱᱚᱣᱟ ᱵᱷᱤᱰᱤᱭᱳ ᱨᱮ ᱯᱩᱥᱴᱟᱹᱣ ᱛᱤᱧ ᱞᱟᱹᱭ ᱵᱚᱱᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱮᱴᱟᱜ ᱵᱷᱤᱰᱤᱭᱳ ᱞᱮᱠᱟ ᱟᱞᱚᱢ ᱜᱟᱥᱟᱣ ᱛᱟᱵᱟ, ᱟᱨ ᱵᱟᱝᱠᱷᱟᱱ ᱵᱟᱢ ᱵᱩᱡᱷᱟᱹᱣ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱟᱨ ᱱᱚᱣᱟ ᱵᱷᱤᱰᱤᱭᱳ ᱢᱤᱫ ᱮᱴᱟᱜ ᱠᱚ ᱞᱟᱹᱭ ᱦᱟᱹᱴᱤᱧ ᱠᱚᱢ, ᱥᱮᱭᱟᱨ ᱠᱚᱢᱮ ᱟᱨ ᱦᱟᱹᱴᱤᱧ ᱠᱚᱢᱮ, ᱡᱮᱢᱚᱱ ᱩᱱᱠᱩ ᱦᱚᱸ ᱧᱮᱞ ᱠᱟᱛᱮ ᱠᱚ ᱵᱟᱰᱟᱭ ᱫᱟᱲᱮᱭᱟᱜ, ᱢᱤᱫᱴᱮᱡ ᱥᱟᱹᱨᱤᱭᱟᱜ ᱠᱟᱛᱷᱟ ᱠᱚ ᱵᱩᱡᱷᱟᱹᱣ ᱫᱟᱲᱮᱭᱟᱜ᱾ ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱮᱠᱮᱱ ᱵᱟᱨ ᱫᱤᱱ ᱞᱟᱹᱜᱤᱫ, ᱟᱹᱰᱤ ᱛᱷᱚᱲᱟ ᱫᱤᱱ ᱞᱟᱹᱜᱤᱫ ᱟᱢ ᱢᱮᱱᱟᱢᱟ᱾ ᱢᱤᱫ ᱫᱤᱱ ᱱᱚᱣᱟ ᱫᱷᱟᱹᱨᱛᱤ ᱵᱟᱹᱜᱤ ᱠᱟᱛᱮ ᱪᱟᱞᱟᱜ ᱦᱩᱭᱩᱜᱼᱟ᱾ ᱚᱱᱟ ᱤᱭᱟᱹᱛᱮ ᱢᱤᱫᱴᱮᱡ ᱟᱢ ᱨᱮ ᱥᱟᱹᱨᱤᱭᱟᱜ ᱛᱟᱦᱮᱱ, ᱟᱢ ᱨᱮ ᱢᱤᱫᱴᱮᱡ ᱢᱚᱡᱽ ᱦᱩᱫᱤᱥ ᱛᱟᱦᱮᱱ, ᱟᱢ ᱟᱨ ᱥᱟᱹᱨᱤᱭᱟᱜ ᱦᱩᱫᱤᱥ ᱠᱟᱛᱮ ᱟᱢ ᱱᱚᱣᱟ ᱫᱷᱟᱹᱨᱛᱤ ᱨᱮ ᱢᱤᱫ ᱮᱴᱟᱜ ᱠᱚᱢ ᱞᱟᱹᱭ ᱦᱟᱹᱴᱤᱧ ᱫᱟᱲᱮᱭᱟᱠᱚᱣᱟ ᱟᱨ ᱚᱱᱠᱟ ᱞᱮᱠᱟᱛᱮ ᱡᱚᱛᱚ ᱠᱚ ᱵᱩᱡᱷᱟᱹᱣ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚᱣᱟᱜ ᱡᱤᱭᱚᱱ ᱱᱚᱣᱟ ᱢᱚᱡᱽ ᱟᱹᱛ ᱟᱨ ᱚᱠᱛᱮ ᱵᱟᱵᱚᱱ ᱟᱫᱟ᱾ ᱟᱫᱚ ᱛᱚᱵᱮ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ, ᱥᱮ ᱟᱢ ᱦᱚᱸ ᱧᱮᱞ ᱢᱮ, ᱥᱮ ᱠᱟᱜᱚᱡᱽ ᱠᱚᱞᱚᱢ ᱢᱮᱱᱟᱜ ᱠᱷᱟᱡ, ᱚᱱᱟ ᱨᱮ ᱟᱢ ᱦᱚᱸ ᱚᱞ ᱫᱚᱦᱚᱭ ᱢᱮ, ᱟᱨ ᱚᱱᱠᱟ ᱞᱮᱠᱟᱛᱮ ᱡᱮᱢᱚᱱ ᱢᱚᱡᱽ ᱛᱮᱢ ᱵᱩᱡᱷᱟᱹᱣ ᱫᱟᱲᱮᱭᱟᱜ᱾ ᱧᱟᱢ ᱵᱚᱱ ᱱᱚᱣᱟ ᱫᱚᱥᱟᱨ ᱵᱷᱟᱜᱽ ᱨᱮᱫᱚ ᱠᱟᱱᱟ, ᱫᱮᱞᱟ ᱤᱥᱚᱨ ᱫᱚ ᱪᱮᱫ ᱞᱮᱠᱟᱱ ᱦᱚᱲᱮ ᱥᱮᱸᱫᱽᱨᱟᱭᱮᱫ ᱠᱚ ᱠᱟᱱᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱧᱟᱢᱟ, ᱫᱚᱥᱟᱨ ᱵᱤᱵᱚᱨᱚᱱ 16 ᱦᱟᱹᱴᱤᱧ 9 ᱠᱟᱹᱞᱤ᱾ ᱫᱚᱥᱟᱨ ᱵᱤᱵᱚᱨᱚᱱ 16 ᱦᱟᱹᱴᱤᱧ ᱟᱨ ᱯᱟᱲᱦᱟᱣ ᱛᱮᱫ ᱫᱚ 9 ᱠᱟᱹᱞᱤ ᱠᱟᱱᱟ᱾ ᱚᱸᱰᱮ ᱚᱞ ᱠᱟᱱᱟ, ᱮᱱᱛᱮ ᱯᱨᱚᱵᱷᱩᱣᱟᱜ ᱢᱮᱫ ᱫᱚ ᱜᱚᱴᱟ ᱫᱷᱟᱹᱨᱛᱤ ᱨᱮ ᱦᱟᱱᱛᱮ ᱱᱟᱛᱮ ᱧᱤᱨ ᱵᱟᱲᱟᱭ ᱠᱟᱱᱟ, ᱩᱱᱠᱩ ᱧᱩᱛᱩᱢ ᱛᱮ ᱫᱟᱲᱮ ᱩᱫᱩᱜ ᱛᱟᱭ ᱞᱟᱹᱜᱤᱫ, ᱚᱠᱚᱭᱟᱜ ᱢᱮᱫ ᱟᱡ ᱥᱮᱡ ᱵᱤᱱ ᱫᱩᱥ ᱢᱮᱱᱟᱜ ᱛᱟᱠᱚ᱾ ᱤᱥᱚᱨᱟᱜ ᱢᱮᱫ ᱫᱚ ᱱᱚᱣᱟ ᱫᱷᱟᱹᱨᱛᱤ ᱨᱮ ᱦᱟᱱᱛᱮ ᱱᱟᱛᱮ ᱧᱤᱨ ᱵᱟᱲᱟᱭ ᱠᱟᱱᱟ, ᱦᱟᱱᱛᱮ ᱱᱟᱛᱮ ᱠᱚᱭᱚᱜ ᱮᱫ ᱠᱚᱣᱟ, ᱢᱮᱛᱟᱜ ᱢᱮ ᱚᱠᱚᱭ ᱵᱤᱱ ᱫᱩᱥ ᱜᱮᱠᱚ, ᱛᱷᱚᱲᱟ ᱦᱚᱸ ᱫᱳᱥ ᱵᱟᱹᱱᱩᱜ ᱛᱟᱠᱚ, ᱛᱷᱚᱲᱟ ᱦᱚᱸ ᱵᱟᱹᱲᱤᱡᱟᱜ ᱵᱟᱹᱱᱩᱜ ᱛᱟᱠᱚ, ᱢᱮᱛᱟᱜ ᱢᱮ ᱚᱱᱛᱚᱨ ᱩᱱᱠᱩᱣᱟᱜ ᱥᱟᱯᱷᱟ ᱥᱚᱲᱟ ᱜᱮ, ᱚᱱᱠᱟᱱ ᱠᱚ ᱩᱱᱤ ᱫᱚᱭ ᱥᱮᱸᱫᱽᱨᱟᱭᱮᱫ ᱠᱚ ᱠᱟᱱᱟ᱾ ᱟᱫᱚ ᱵᱟᱭᱵᱮᱞ ᱨᱮ ᱟᱹᱰᱤ ᱟᱭᱢᱟ ᱥᱚᱱᱚᱛ ᱦᱚᱲ ᱠᱚᱣᱟᱜ ᱡᱤᱭᱚᱱ ᱵᱟᱵᱚᱛ ᱨᱮ ᱟᱵᱚ ᱵᱚᱱ ᱟᱸᱡᱚᱢ ᱠᱟᱜᱼᱟ᱾ ᱟᱹᱰᱤ ᱟᱭᱢᱟ ᱩᱛᱟᱹᱨ ᱥᱚᱱᱚᱛ ᱦᱚᱲ ᱠᱚᱣᱟᱜ ᱡᱤᱭᱚᱱ ᱵᱟᱵᱚᱛ ᱨᱮ ᱟᱵᱚ ᱵᱚᱱ ᱵᱟᱰᱟᱭ ᱠᱟᱜᱼᱟ᱾ ᱩᱱᱠᱩ ᱫᱚ ᱤᱥᱚᱨ ᱞᱟᱹᱜᱤᱫ ᱛᱮ ᱢᱤᱫᱴᱮᱱ ᱥᱟᱯᱷᱟ ᱥᱚᱲᱟ ᱦᱩᱫᱤᱥ ᱛᱟᱦᱮᱸ ᱠᱟᱱᱟ᱾ ᱦᱟᱹᱵᱤᱞᱟᱜ ᱫᱚ ᱥᱟᱯᱷᱟ ᱥᱚᱲᱟ ᱦᱩᱫᱤᱥ ᱛᱟᱦᱮᱸ ᱠᱟᱱᱟ᱾ ᱱᱩᱦᱟᱣᱟᱜ ᱫᱚ ᱥᱟᱯᱷᱟ ᱥᱚᱲᱟ ᱦᱩᱫᱤᱥ ᱛᱟᱦᱮᱸ ᱠᱟᱱᱟ᱾ ᱢᱚᱥᱮᱣᱟᱜ ᱫᱚ ᱥᱟᱯᱷᱟ ᱥᱚᱲᱟ ᱦᱩᱫᱤᱥ ᱛᱟᱦᱮᱸ ᱠᱟᱱᱟ᱾ ᱟᱫᱚ ᱫᱷᱟᱹᱨᱛᱤ ᱛᱟᱲᱟᱢ ᱨᱮ ᱩᱱᱠᱩ ᱫᱚ ᱫᱩᱠ ᱨᱮᱠᱚ ᱛᱟᱦᱮᱸ ᱠᱟᱱ ᱨᱮᱦᱚᱸ ᱡᱟᱦᱟᱱ ᱢᱩᱥᱠᱤᱞ ᱨᱮ ᱵᱟᱠᱚ ᱯᱟᱲᱟᱣ ᱞᱮᱱᱟ᱾ ᱩᱱᱠᱩ ᱫᱚ ᱤᱥᱚᱨᱮ ᱵᱟᱧᱪᱟᱣ ᱠᱮᱫ ᱠᱚᱣᱟ᱾ ᱤᱥᱚᱨ ᱫᱚ ᱚᱱᱮ ᱚᱱᱠᱟᱱ ᱠᱚ, ᱱᱚᱣᱟ ᱯᱟᱴ ᱨᱮᱭᱟᱜ ᱫᱷᱟᱨᱟ ᱛᱮ ᱵᱚᱱ ᱵᱟᱰᱟᱭ ᱫᱟᱲᱮᱭᱟᱜ ᱠᱟᱱᱟ, ᱤᱥᱚᱨ ᱫᱚ ᱥᱟᱯᱷᱟ ᱥᱚᱲᱟ ᱢᱚᱱ ᱚᱠᱚᱭᱟᱜ ᱢᱮᱱᱟᱜ, ᱚᱱᱠᱟᱱ ᱠᱚ ᱥᱮᱸᱫᱽᱨᱟᱭᱮᱫ ᱠᱚ ᱠᱟᱱᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱫᱮᱞᱟ ᱫᱚᱥᱟᱨᱟᱜ ᱵᱚᱱ ᱵᱟᱰᱟᱭᱟ, ᱚᱱᱟ ᱫᱚ ᱠᱟᱱᱟ ᱟᱫ ᱟᱠᱟᱱ ᱠᱚ ᱟᱨ ᱚᱠᱚᱭ ᱠᱚ ᱱᱟᱥᱚᱜ ᱠᱟᱱ, ᱟᱫ ᱟᱠᱟᱱ ᱠᱚ ᱟᱨ ᱚᱠᱚᱭ ᱵᱤᱱᱟᱥ ᱥᱮᱫ ᱠᱚ ᱪᱟᱞᱟᱜ ᱠᱟᱱ, ᱚᱱᱠᱟᱱ ᱠᱚ ᱤᱥᱚᱨ ᱫᱚᱭ ᱥᱮᱸᱫᱽᱨᱟᱭᱮᱫ ᱠᱚ ᱠᱟᱱᱟ᱾ ᱞᱩᱠ ᱵᱷᱟᱜᱮ ᱥᱚᱢᱵᱟᱫ 19 ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ ᱢᱮᱱᱫᱟᱭ, ᱮᱱᱛᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱦᱮᱡ ᱟᱠᱟᱱᱟ᱾ ᱯᱨᱚᱵᱷᱩ ᱡᱤᱥᱩ ᱢᱟᱹᱥᱤ ᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱚᱭ ᱠᱟᱹᱭ ᱛᱮ ᱟᱨ ᱵᱟᱹᱲᱤᱡᱟᱜ ᱦᱩᱫᱤᱥ ᱠᱚᱛᱮ ᱟᱨ ᱞᱩᱪᱟᱹ ᱞᱟᱢᱚᱴ ᱛᱮ ᱟᱨ ᱠᱩᱢᱵᱽᱲᱩ ᱰᱟᱹᱠᱩ ᱛᱮ ᱟᱨ ᱚᱱᱠᱟ ᱞᱮᱠᱟᱱᱟᱜ ᱵᱟᱹᱲᱤᱡᱟᱜ ᱠᱚᱛᱮ ᱠᱚ ᱩᱱᱩᱢ ᱠᱟᱱ ᱥᱮ ᱠᱚ ᱥᱟᱵ ᱡᱟᱠᱲᱟᱣ ᱠᱟᱱ, ᱚᱱᱟ ᱵᱟᱹᱲᱤᱡᱟᱜ ᱠᱷᱚᱱ ᱵᱟᱭ ᱩᱰᱩᱝ ᱫᱟᱲᱮᱭᱟᱜ ᱠᱟᱱᱟ, ᱚᱱᱟ ᱵᱟᱹᱲᱤᱡᱟᱜ ᱠᱷᱚᱱ ᱵᱟᱭ ᱪᱷᱟᱰᱟᱣ ᱫᱟᱲᱮᱭᱟᱜ ᱠᱟᱱᱟ᱾ ᱢᱮᱛᱟᱜ ᱢᱮ ᱚᱱᱠᱟ ᱞᱮᱠᱟᱱᱟᱜ ᱛᱮ ᱟᱫ ᱠᱟᱱᱟ᱾ ᱛᱮᱦᱮᱧ ᱫᱤᱞᱞᱤ ᱞᱮᱠᱟᱱ ᱡᱟᱭᱜᱟ ᱨᱮᱢ ᱟᱫ ᱠᱟᱱᱟ, ᱚᱱᱠᱟᱱ ᱫᱚ ᱵᱟᱝ᱾ ᱛᱮᱦᱮᱧ ᱜᱩᱣᱟᱦᱟᱴᱤ ᱞᱮᱠᱟᱱ ᱡᱟᱭᱜᱟ ᱨᱮᱢ ᱟᱫ ᱠᱟᱱᱟ, ᱚᱱᱠᱟᱱᱤᱡ ᱫᱚ ᱵᱟᱝ᱾ ᱛᱮᱦᱮᱧ ᱢᱟᱞᱫᱟ ᱴᱟᱣᱩᱱ ᱨᱮᱢ ᱟᱫ ᱠᱟᱱᱟ, ᱚᱱᱠᱟᱱᱤᱡ ᱫᱚ ᱵᱟᱝ᱾ ᱛᱮᱦᱮᱧ ᱯᱟᱴᱱᱟ ᱨᱮᱢ ᱟᱫ ᱠᱟᱱᱟ, ᱚᱱᱠᱟᱱᱤᱡ ᱫᱚ ᱵᱟᱝ᱾ ᱠᱳᱞᱠᱟᱛᱟ ᱨᱮᱢ ᱟᱫ ᱠᱟᱱᱟ, ᱚᱱᱠᱟᱱᱤᱡ ᱫᱚ ᱵᱟᱝ᱾ ᱛᱮᱦᱮᱧ ᱟᱥᱟᱢ ᱞᱮᱠᱟᱱ ᱡᱟᱭᱜᱟ ᱨᱮ ᱟᱢᱮᱢ ᱟᱫ ᱠᱟᱱᱟ, ᱞᱟᱹᱴᱩ ᱵᱟᱡᱟᱨ ᱨᱮ, ᱞᱟᱹᱴᱩ ᱴᱟᱣᱩᱱ ᱨᱮ ᱟᱢᱮᱢ ᱟᱫ ᱠᱟᱱᱟ, ᱵᱟᱢ ᱧᱟᱢᱚᱜ ᱠᱟᱱᱟ, ᱚᱱᱠᱟᱱ ᱟᱫ ᱫᱚ ᱵᱟᱝ᱾ ᱛᱮᱦᱮᱧ ᱠᱟᱹᱭ ᱛᱮ ᱟᱨ ᱫᱩᱠ ᱛᱟᱠᱞᱤᱯ ᱛᱮ ᱟᱨ ᱨᱩᱣᱟᱹ ᱦᱟᱹᱥᱩ ᱛᱮ ᱟᱨ ᱰᱟᱠᱛᱚᱨ ᱥᱮᱡ ᱛᱮ ᱠᱷᱚᱨᱪᱟ ᱠᱷᱚᱨᱪᱟ ᱛᱮ, ᱠᱷᱚᱨᱪᱟ ᱠᱷᱚᱨᱪᱟ ᱛᱮ ᱟᱢ ᱫᱚᱢ ᱞᱟᱸᱜᱟ ᱪᱟᱵᱟᱣ ᱠᱟᱱᱟ᱾ ᱟᱨ ᱵᱟᱹᱲᱤᱡ ᱦᱩᱫᱤᱥ ᱟᱨ ᱵᱟᱹᱲᱤᱡ ᱵᱮᱵᱟᱹᱲᱤᱡ ᱵᱤᱪᱟᱹᱨ ᱵᱟᱹᱭᱥᱤ ᱟᱨ ᱟᱭᱢᱟ ᱨᱚᱠᱚᱢᱟᱜ ᱫᱩᱠ ᱛᱟᱠᱞᱤᱯ ᱛᱮ ᱟᱢ ᱫᱚ ᱛᱮᱦᱮᱧ ᱮᱢ ᱟᱫ ᱟᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱞᱩᱠ ᱵᱷᱟᱹᱜᱤ ᱥᱚᱢᱵᱟᱫ 19 ᱦᱟᱹᱴᱤᱧ 10 ᱠᱟᱹᱞᱤ ᱫᱷᱟᱨᱟ ᱛᱮ ᱵᱚᱱ ᱵᱟᱰᱟᱭ ᱫᱟᱲᱮᱭᱟᱜ ᱠᱟᱱᱟ, ᱢᱟᱱᱣᱟ ᱦᱚᱯᱚᱱ, ᱢᱮᱛᱟᱜ ᱢᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱛᱮᱦᱮᱧ ᱚᱠᱚᱭ ᱫᱚ ᱠᱟᱹᱭ ᱜᱷᱟᱹᱴ ᱛᱮ, ᱚᱠᱚᱭ ᱫᱚ ᱢᱤᱢᱤᱫ ᱢᱩᱥᱠᱤᱞ ᱫᱩᱠ ᱛᱟᱠᱞᱤᱯ ᱛᱮ, ᱚᱠᱚᱭ ᱫᱚ ᱠᱚᱨᱡᱟ ᱛᱮ, ᱚᱠᱚᱭ ᱫᱚ ᱨᱩᱣᱟᱹ ᱦᱟᱹᱥᱩ ᱛᱮ, ᱚᱠᱚᱭ ᱫᱚ ᱜᱷᱟᱨᱚᱸᱡᱽ ᱨᱮᱭᱟᱜ ᱵᱮᱥᱩᱞᱩᱠ ᱟᱨ ᱮᱯᱮᱨ ᱦᱮᱸᱰᱮᱡ ᱟᱨ ᱚᱵᱤᱥᱣᱟᱹᱥ ᱟᱨ ᱟᱭᱢᱟ ᱨᱚᱠᱚᱢᱟᱜ ᱤᱸᱫᱤᱫ ᱡᱷᱚᱜᱽᱲᱟ, ᱚᱱᱠᱟ ᱞᱮᱠᱟ ᱫᱷᱟᱨᱟ ᱛᱮᱠᱚ ᱟᱫ ᱠᱟᱱᱟ, ᱩᱱᱠᱩ ᱠᱚᱭ ᱧᱟᱢᱮᱫ ᱠᱚᱣᱟ᱾ ᱟᱨ ᱜᱟᱞᱢᱟᱨᱟᱣ ᱠᱮᱫ, ᱡᱩᱫᱤ ᱡᱟᱦᱟᱸᱭ ᱯᱟᱴᱱᱟ ᱨᱮ ᱟᱫ ᱠᱟᱱᱟ, ᱡᱩᱫᱤ ᱡᱟᱦᱟᱸᱭ ᱜᱩᱣᱟᱦᱟᱴᱤ ᱨᱮ ᱟᱫ ᱠᱟᱱᱟ, ᱡᱩᱫᱤ ᱡᱟᱦᱟᱸᱭ ᱢᱟᱞᱫᱟ ᱴᱟᱣᱩᱱ ᱨᱮ ᱟᱫ ᱠᱟᱱᱟ, ᱡᱩᱫᱤ ᱡᱟᱦᱟᱸᱭ ᱵᱷᱟᱜᱚᱞᱯᱩᱨ ᱨᱮ ᱟᱫ ᱠᱟᱱᱟ, ᱡᱩᱫᱤ ᱡᱟᱦᱟᱸᱭ ᱠᱳᱞᱠᱟᱛᱟ ᱨᱮ ᱟᱫ ᱠᱟᱱᱟ, ᱚᱱᱠᱟᱱ ᱠᱚᱦᱚᱸ ᱡᱩᱫᱤ ᱤᱥᱥᱚᱨ ᱴᱷᱮᱱ ᱠᱚ ᱵᱤᱥᱣᱟᱹᱥᱚᱜ ᱠᱟᱱ ᱠᱷᱟᱡ, ᱥᱟᱹᱨᱤ ᱜᱮᱠᱚ ᱧᱟᱢᱮᱫ ᱠᱚᱣᱟ, ᱟᱠᱚ ᱜᱷᱟᱨᱚᱸᱡᱽ ᱨᱮᱱ, ᱟᱠᱚ ᱯᱚᱨᱤᱵᱟᱨ ᱨᱮᱱ ᱠᱚ ᱥᱮᱸᱫᱽᱨᱟ ᱧᱟᱢᱮᱫ ᱠᱚᱣᱟ᱾ ᱚᱱᱠᱟ ᱟᱞᱮᱭᱟᱜ ᱴᱤᱢ ᱨᱮ ᱟᱹᱰᱤ ᱟᱭᱢᱟ ᱩᱛᱟᱹᱨ ᱜᱩᱦᱟ ᱠᱚ ᱥᱚᱫᱚᱨ ᱠᱟᱱᱟ ᱟᱨ ᱠᱚ ᱞᱟᱹᱭ ᱦᱟᱹᱴᱤᱧ ᱠᱟᱜᱼᱟ᱾ ᱠᱟᱹᱢᱤ ᱫᱤᱥᱚᱢ ᱠᱚ ᱪᱟᱞᱟᱣ ᱞᱮᱱᱟ ᱟᱨ ᱚᱸᱰᱮ ᱥᱟᱭᱛᱟᱱᱟᱜ ᱢᱤᱫᱴᱮᱱ ᱱᱚᱝᱠᱟᱱ ᱵᱤᱰᱟᱹᱣ ᱨᱮᱠᱚ ᱯᱟᱲᱟᱜ ᱠᱟᱱᱟ, ᱵᱚᱞᱮ ᱵᱚᱦᱚᱜ ᱵᱟᱭ ᱠᱟᱹᱢᱤᱭᱮᱫᱟ᱾ ᱟᱭᱢᱟ ᱵᱚᱭᱦᱟ ᱢᱤᱥᱨᱟ ᱠᱚᱣᱟᱜ ᱱᱚᱝᱠᱟᱱᱟᱜ ᱞᱟᱹᱭ ᱜᱩᱦᱟ ᱠᱚ ᱦᱮᱡ ᱮᱱᱟ, ᱵᱚᱞᱮ ᱥᱮᱱ ᱠᱟᱛᱮ ᱚᱸᱰᱮ ᱵᱚᱦᱚᱜ ᱵᱟᱭ ᱠᱟᱹᱢᱤᱭᱮᱫᱟ, ᱥᱮ ᱟᱪᱤᱛ ᱟᱫᱤᱥᱟᱹᱭᱮᱱᱟᱭ, ᱵᱟᱭ ᱫᱤᱥᱟᱹ ᱫᱟᱲᱮᱭᱟᱜ ᱠᱟᱱᱟ᱾ ᱚᱱᱠᱟᱱᱟᱜ ᱢᱩᱥᱠᱤᱞ ᱨᱮ ᱩᱱᱤ ᱫᱚ ᱚᱱᱟ ᱥᱟᱦᱟᱨ ᱨᱮ, ᱚᱱᱟ ᱴᱟᱣᱩᱱ ᱨᱮ ᱟᱫᱚᱜ ᱠᱟᱱᱟ ᱟᱨ ᱜᱷᱟᱨᱚᱸᱡᱽ ᱨᱮᱱ ᱱᱮᱦᱚᱨ ᱠᱚ ᱫᱚᱦᱚᱭᱮᱫᱟ ᱟᱨ ᱚᱸᱰᱮ ᱧᱟᱢᱚᱜ ᱠᱟᱱᱟ᱾ ᱚᱱᱠᱟᱱᱟᱜ ᱦᱚᱸᱭ ᱠᱟᱹᱢᱤᱭᱮᱫᱟ᱾ ᱢᱮᱱᱠᱷᱟᱱ ᱛᱮᱦᱮᱧ ᱱᱚᱣᱟ ᱠᱚ ᱠᱷᱚᱡ ᱟᱹᱰᱤ ᱵᱷᱚᱭᱟᱱᱚᱠ ᱟᱨ ᱢᱩᱥᱠᱤᱞᱟᱜ ᱫᱚ ᱠᱟᱱᱟ, ᱚᱱᱟ ᱠᱟᱹᱭ ᱜᱷᱟᱹᱴ ᱛᱮ ᱟᱫ ᱠᱟᱱ, ᱚᱱᱟ ᱯᱟᱯ ᱠᱟᱹᱢᱤ ᱛᱮ ᱟᱫ ᱠᱟᱱ, ᱚᱱᱟ ᱫᱩᱠ ᱛᱟᱠᱞᱤᱯ ᱛᱮ ᱟᱫ ᱠᱟᱱ, ᱚᱱᱟ ᱜᱷᱟᱨᱚᱸᱡᱽ ᱨᱮᱭᱟᱜ ᱵᱮᱥᱩᱞᱩᱠ ᱤᱭᱟᱹ ᱛᱮ ᱟᱫ ᱠᱟᱱ, ᱚᱱᱠᱟ ᱞᱮᱠᱟᱱᱟᱜ ᱦᱚᱸ ᱤᱥᱥᱚᱨ ᱛᱮᱦᱮᱧ ᱧᱟᱢᱮᱫ ᱠᱚᱣᱟᱭ, ᱚᱱᱠᱟ ᱞᱮᱠᱟᱱ ᱠᱚᱭ ᱥᱮᱸᱫᱽᱨᱟᱭᱮᱫ ᱠᱚ ᱠᱟᱱᱟ ᱛᱮᱦᱮᱧ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱫᱷᱟᱨᱟ ᱛᱮ ᱛᱮᱦᱮᱧ ᱵᱚᱱ ᱵᱟᱰᱟᱭ ᱫᱟᱲᱮᱭᱟᱜ ᱠᱟᱱᱟ᱾ ᱯᱟᱹᱦᱤᱞᱟᱜ ᱵᱷᱟᱜᱽ ᱨᱮᱵᱚᱱ ᱵᱟᱰᱟᱭ ᱠᱮᱫᱟ, ᱯᱮᱭᱟ ᱦᱟᱹᱴᱤᱧᱤᱧ ᱞᱟᱹᱭᱟᱫ ᱵᱚᱱ ᱛᱟᱦᱮᱸᱧᱟ᱾ ᱢᱮᱛᱟᱜ ᱢᱮ, ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚᱣᱟ, ᱚᱱᱟ ᱨᱮᱭᱟᱜ ᱯᱮᱭᱟ ᱦᱟᱹᱴᱤᱧᱤᱧ ᱞᱟᱹᱭᱟᱫ ᱵᱚᱱ ᱛᱟᱦᱮᱸᱧᱟ᱾ ᱟᱨ ᱱᱚᱣᱟ ᱫᱚᱥᱟᱨ ᱵᱷᱟᱜᱽ ᱨᱮ ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚᱣᱟ, ᱚᱱᱟ ᱥᱟᱨᱮᱡ ᱵᱟᱨᱭᱟ ᱵᱷᱟᱜᱽᱤᱧ ᱞᱟᱹᱭᱟᱫ ᱵᱚᱱᱟ᱾ ᱟᱨ ᱯᱟᱹᱦᱤᱞᱟᱜ ᱫᱚᱵᱚᱱ ᱧᱮᱞ ᱠᱮᱫᱟ ᱫᱚᱥᱟᱨ ᱵᱤᱵᱚᱨᱚᱱ 16 ᱦᱟᱹᱴᱤᱧ 9 ᱠᱟᱹᱞᱤ ᱠᱷᱚᱡ, ᱟᱨ ᱫᱚᱥᱟᱨᱟᱜ ᱫᱚᱵᱚᱱ ᱧᱮᱞ ᱠᱮᱫᱟ ᱞᱩᱠ ᱵᱷᱟᱹᱜᱤ ᱥᱚᱢᱵᱟᱫ 19 ᱦᱟᱹᱴᱤᱧ 10 ᱠᱟᱹᱞᱤ ᱠᱷᱚᱡ ᱵᱚᱱ ᱯᱟᱲᱦᱟᱣ ᱠᱮᱫᱟ ᱟᱨ ᱯᱩᱥᱴᱟᱹᱣ ᱛᱮᱵᱚᱱ ᱵᱟᱰᱟᱭ ᱫᱟᱲᱮ ᱠᱮᱫᱟ᱾ ᱛᱮᱦᱮᱧ ᱯᱩᱥᱴᱟᱹᱣ ᱛᱮᱵᱚᱱ ᱵᱟᱰᱟᱭ ᱫᱟᱲᱮᱭᱟᱫᱟ ᱵᱚᱞᱮ ᱤᱥᱥᱚᱨ ᱫᱚ ᱪᱮᱫ ᱞᱮᱠᱟᱱ ᱠᱚ ᱛᱮᱦᱮᱧ ᱱᱚᱣᱟ ᱫᱷᱟᱹᱨᱛᱤ ᱨᱮᱭ ᱥᱮᱸᱫᱽᱨᱟᱭᱮᱫ ᱠᱚ ᱠᱟᱱᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱪᱮᱫ ᱦᱩᱫᱤᱥ ᱨᱮ ᱢᱮᱱᱟᱢᱟ? ᱚᱱᱟ ᱤᱭᱟᱹᱛᱮ ᱱᱚᱣᱟ ᱠᱟᱛᱷᱟ ᱟᱸᱡᱚᱢ ᱠᱟᱛᱮ ᱢᱤᱫᱴᱮᱱ ᱤᱥᱥᱚᱨ ᱥᱮᱫ ᱥᱩᱨᱩᱜ ᱜᱤᱫᱽᱨᱟᱹ ᱦᱩᱭᱩᱜ ᱢᱮ, ᱤᱥᱥᱚᱨ ᱥᱮᱫ ᱥᱩᱨᱩᱜ ᱢᱤᱫᱴᱮᱱ ᱵᱤᱥᱣᱟᱹᱥᱤ ᱦᱩᱭᱩᱜ ᱢᱮ᱾ ᱮᱠᱮᱱ ᱛᱮᱦᱮᱧ ᱜᱤᱨᱡᱟᱹ ᱜᱮᱢ ᱪᱟᱞᱟᱜ ᱠᱟᱱᱟ ᱥᱮ ᱠᱷᱟᱹᱞᱤᱢ ᱥᱮᱨᱮᱧ ᱫᱩᱨᱩᱝ ᱫᱟ ᱦᱚᱲ ᱠᱚ ᱩᱫᱩᱜ ᱞᱟᱹᱜᱤᱫ, ᱚᱱᱠᱟ ᱛᱮᱫᱚ ᱵᱟᱝ ᱦᱩᱭᱩᱜᱼᱟ᱾ ᱚᱱᱠᱟ ᱫᱷᱟᱨᱟ ᱛᱮᱫᱚ ᱵᱟᱝ ᱦᱩᱭᱩᱜᱼᱟ᱾ ᱵᱤᱥᱣᱟᱹᱥ ᱛᱮ, ᱢᱮᱱᱫᱟᱭ ᱵᱤᱥᱣᱟᱹᱥ, ᱛᱤᱱᱟᱹᱜ ᱫᱚ ᱵᱤᱥᱣᱟᱹᱥ ᱛᱮ ᱩᱱᱤ ᱴᱷᱮᱡ ᱠᱚ ᱥᱩᱨᱩᱜ ᱠᱟᱱᱟ, ᱛᱤᱱᱟᱹᱜ ᱫᱚ ᱩᱱᱤ ᱨᱮᱠᱚ ᱵᱤᱥᱣᱟᱹᱥᱚᱜ ᱠᱟᱱᱟ ᱟᱨ ᱢᱚᱡᱟᱜ ᱠᱚ ᱠᱟᱹᱢᱤᱭᱮᱫᱟ, ᱤᱥᱥᱚᱨ ᱫᱚ ᱚᱱᱠᱟᱱ ᱠᱚᱭᱮ ᱧᱟᱢᱮᱫ ᱠᱚᱣᱟ᱾ ᱤᱥᱥᱚᱨ ᱫᱚ ᱩᱱᱠᱩ ᱟᱫ ᱟᱠᱟᱱ, ᱢᱮᱛᱟᱜ ᱢᱮ, ᱠᱟᱹᱭ ᱜᱷᱟᱹᱴ, ᱯᱟᱯ ᱠᱟᱹᱢᱤ ᱛᱮ, ᱵᱟᱹᱲᱤᱡ ᱠᱟᱹᱢᱤ ᱛᱮ, ᱚᱵᱤᱥᱣᱟᱹᱥ ᱛᱮ ᱟᱨ ᱟᱭᱢᱟ ᱨᱚᱠᱚᱢᱟᱜ ᱚᱱᱠᱟ ᱞᱮᱠᱟᱱᱟᱜ ᱛᱮ ᱟᱫ ᱠᱟᱱᱟ, ᱚᱱᱠᱟᱱ ᱠᱚᱭᱮ ᱧᱟᱢᱮᱫ ᱠᱚᱣᱟ᱾ ᱠᱷᱤᱡᱩᱜ, ᱟᱢᱟᱜ ᱢᱚᱱᱮ ᱦᱚᱸ ᱩᱱᱤ ᱨᱮ ᱦᱩᱭᱩᱜ ᱡᱟᱹᱨᱩᱲ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱯᱟᱥᱮᱡ ᱱᱚᱣᱟ ᱢᱟᱹᱥᱤ ᱡᱤᱭᱚᱱ ᱨᱮ ᱟᱹᱰᱤ ᱟᱭᱢᱟ ᱢᱟᱨᱮ ᱵᱤᱥᱣᱟᱹᱥᱤ ᱠᱟᱱᱟᱢ ᱟᱨ ᱟᱢ ᱦᱚᱸ ᱠᱚᱭ ᱡᱚᱝ ᱨᱮᱭᱟᱜ ᱡᱤᱭᱚᱱᱮᱢ ᱠᱷᱮᱢᱟᱣ ᱮᱫᱟ, ᱟᱫᱚ ᱦᱟᱦᱟᱲᱟ ᱠᱟᱹᱢᱤ ᱠᱚ ᱟᱢ ᱵᱟᱢ ᱧᱮᱞ ᱮᱫᱟ, ᱥᱮ ᱜᱷᱟᱨᱚᱸᱡᱽ ᱨᱮ ᱟᱢᱟᱜ ᱩᱱᱱᱚᱛᱤ ᱵᱟᱝ ᱦᱩᱭᱩᱜ ᱠᱟᱱᱟ, ᱞᱟᱛᱟᱨ ᱥᱮᱫ ᱜᱮᱢ ᱧᱩᱨᱩ ᱤᱫᱤᱜ ᱠᱟᱱᱟ, ᱛᱚᱵᱮ ᱱᱚᱣᱟ ᱵᱟᱰᱟᱭ ᱠᱟᱜ ᱢᱮ, ᱥᱟᱭᱛᱟᱱ ᱫᱚ ᱟᱢ ᱫᱚᱭ ᱯᱟᱸᱡᱟᱭᱮᱫ ᱢᱮᱜᱮᱭᱟ᱾ ᱩᱱᱤ ᱵᱟᱹᱲᱤᱡ ᱡᱤᱣᱤ, ᱩᱱᱤ ᱥᱟᱭᱛᱟᱱ, ᱚᱠᱚᱭ ᱫᱚ ᱢᱟᱱᱣᱟ ᱠᱚ ᱵᱤᱰᱟᱹᱣ ᱠᱚᱣᱮ ᱟᱨ ᱢᱟᱱᱣᱟ ᱠᱚ ᱵᱤᱱᱟᱥ ᱥᱟᱱᱟᱭᱮᱫᱮ ᱠᱟᱱ, ᱢᱟᱱᱣᱟ ᱠᱚ ᱱᱟᱥ ᱪᱟᱵᱟ ᱥᱟᱱᱟᱭᱮᱫᱮ ᱠᱟᱱ, ᱩᱱᱤ ᱥᱚᱭᱛᱟᱱ ᱫᱚ ᱟᱢᱮ ᱯᱟᱸᱡᱟ ᱵᱟᱲᱟᱭᱮᱫ ᱢᱮ ᱠᱟᱱᱟ᱾ ᱚᱱᱟ ᱤᱭᱟᱹᱛᱮ ᱵᱤᱥᱣᱟᱹᱥ ᱨᱮ ᱡᱟᱢᱟᱲᱚᱜ ᱢᱮ ᱛᱮᱦᱮᱧ᱾ ᱚᱱᱟ ᱤᱭᱟᱹᱛᱮ ᱤᱥᱥᱚᱨᱟᱜ ᱱᱚᱣᱟ ᱠᱟᱛᱷᱟ ᱚᱠᱟ ᱛᱮᱦᱮᱧ ᱞᱟᱹᱭᱟᱹᱜᱚᱜ ᱠᱟᱱᱟ, ᱱᱚᱣᱟ ᱨᱮ ᱟᱢᱟᱜ ᱯᱟᱹᱛᱭᱟᱹᱣ ᱡᱟᱢᱟᱲ ᱛᱟᱢ ᱟᱨ ᱠᱚᱭ ᱡᱚᱝ ᱡᱤᱭᱚᱱ ᱠᱷᱮᱢᱟᱣ ᱢᱮ᱾ ᱤᱥᱥᱚᱨᱟᱜ ᱠᱟᱛᱷᱟ ᱟᱯᱱᱟᱨ ᱡᱚᱝ ᱢᱮ᱾ ᱟᱨ ᱚᱱᱠᱟ ᱞᱮᱠᱟᱛᱮ ᱟᱢᱮᱢ ᱧᱮᱞᱟ ᱤᱥᱥᱚᱨ ᱵᱟᱵᱟᱣᱟᱜ ᱫᱟᱭᱟ, ᱤᱥᱥᱚᱨ ᱵᱟᱵᱟᱣᱟᱜ ᱫᱩᱞᱟᱹᱲ ᱫᱚ ᱟᱢᱟᱜ ᱡᱤᱭᱚᱱ ᱨᱮ ᱟᱹᱰᱤ ᱰᱷᱮᱨ ᱛᱟᱦᱮᱱᱟ᱾ ᱟᱫᱚ ᱛᱚᱵᱮ ᱱᱚᱣᱟ ᱵᱷᱤᱰᱤᱭᱳ ᱧᱮᱞ ᱠᱟᱛᱮ ᱯᱩᱥᱴᱟᱹᱣ ᱛᱮᱢ ᱵᱩᱡᱽ ᱠᱟᱜᱼᱟ᱾ ᱟᱨ ᱡᱩᱫᱤ ᱧᱮᱞ ᱠᱟᱛᱮ ᱦᱚᱸ ᱛᱮᱦᱮᱧ ᱵᱟᱢ ᱵᱩᱡᱷᱟᱹᱣ ᱫᱟᱲᱮ ᱟᱠᱟᱫ ᱠᱷᱟᱡ, ᱟᱨ ᱢᱤᱫ ᱫᱚᱢ ᱧᱮᱞ ᱢᱮ, ᱵᱟᱨ ᱫᱚᱢ ᱧᱮᱞ ᱢᱮ, ᱯᱮ ᱫᱚᱢ ᱧᱮᱞ ᱢᱮ, ᱟᱨ ᱚᱱᱟ ᱚᱠᱟ ᱠᱚ ᱠᱷᱚᱡ ᱵᱟᱭᱵᱮᱞ ᱨᱮᱭᱟᱜ ᱚᱠᱟ ᱠᱚ ᱠᱷᱚᱡ ᱞᱟᱹᱭ ᱯᱟᱲᱦᱟᱣ ᱦᱩᱭ ᱠᱟᱱᱟ, ᱚᱠᱟ ᱠᱚ ᱦᱟᱹᱴᱤᱧ ᱯᱟᱲᱦᱟᱣ ᱦᱩᱭ ᱠᱟᱱᱟ, ᱚᱠᱟ ᱠᱚ ᱣᱟᱪᱚᱱ ᱯᱟᱲᱦᱟᱣ ᱦᱩᱭᱱᱟ, ᱚᱱᱟ ᱠᱚᱦᱚᱸ ᱧᱮᱞ ᱢᱮ, ᱦᱩᱫᱤᱥ ᱜᱟᱱᱰᱚᱱ ᱢᱮ, ᱟᱨ ᱤᱥᱥᱚᱨ ᱴᱷᱮᱡ ᱠᱚᱭ ᱡᱚᱝ ᱢᱮ, ᱡᱮᱢᱚᱱ ᱤᱧᱤᱧ ᱵᱩᱡᱷᱟᱹᱣ ᱫᱟᱲᱮᱭᱟᱜ, ᱵᱚᱞᱮ ᱛᱮᱦᱮᱧ ᱱᱚᱣᱟ ᱫᱷᱟᱹᱨᱛᱤ ᱨᱮ ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱱᱚᱣᱟ ᱯᱩᱥᱴᱟᱹᱣ ᱛᱮ ᱵᱟᱰᱟᱭ ᱞᱟᱹᱜᱤᱫ ᱤᱥᱥᱚᱨ ᱵᱟᱵᱟ ᱢᱟ ᱤᱧ ᱜᱚᱲᱚᱣᱟᱹᱧ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱟᱥᱮᱡ ᱟᱯᱮ ᱡᱚᱛᱚ ᱯᱮ ᱵᱟᱰᱟᱭ ᱜᱮᱭᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱣᱟ ᱥᱤᱥᱟ ᱥᱤᱥᱤ ᱫᱤᱱ ᱨᱮ ᱛᱮᱦᱮᱧ ᱢᱮᱱᱟᱜ ᱵᱚᱱᱟ, ᱚᱱᱟ ᱤᱭᱟᱹᱛᱮ ᱵᱤᱥᱣᱟᱹᱥ ᱨᱮ ᱟᱹᱰᱤ ᱪᱟᱢᱟᱲᱚᱜ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱵᱟᱹᱲᱤᱡ ᱠᱟᱹᱢᱤ ᱠᱷᱚᱱ ᱟᱹᱰᱤ ᱥᱟᱺᱜᱤᱧ, ᱚᱱᱟ ᱤᱭᱟᱹᱛᱮ ᱞᱩᱪᱟᱹ ᱞᱟᱢᱚᱴ ᱠᱟᱹᱢᱤ ᱠᱷᱚᱱ ᱟᱹᱰᱤ ᱥᱟᱺᱜᱤᱧ ᱛᱟᱦᱮᱱ ᱦᱩᱭᱩᱜᱼᱟ, ᱞᱟᱴᱜᱷᱟᱴ ᱠᱟᱹᱢᱤ ᱠᱷᱚᱱ ᱟᱹᱰᱤ ᱥᱟᱺᱜᱤᱧ ᱛᱟᱦᱮᱱ ᱦᱩᱭᱩᱜᱼᱟ, ᱵᱮᱵᱟᱹᱲᱤᱡ ᱠᱟᱹᱢᱤ ᱠᱷᱚᱱ ᱟᱹᱰᱤ ᱥᱟᱺᱜᱤᱧ ᱛᱟᱦᱮᱱ ᱦᱩᱭᱩᱜᱼᱟ᱾ ᱟᱨ ᱚᱱᱠᱟ ᱚᱱᱠᱟ ᱛᱤᱱᱟᱹᱜ ᱤᱥᱥᱚᱨ ᱫᱚ ᱵᱟᱭ ᱠᱩᱥᱤᱭᱟᱜ ᱠᱟᱱᱟ, ᱚᱱᱠᱟᱱ ᱠᱟᱹᱢᱤ ᱠᱷᱚᱱ ᱟᱹᱰᱤ ᱥᱟᱺᱜᱤᱧᱚᱜ ᱦᱩᱭᱩᱜᱼᱟ᱾ ᱛᱮᱦᱮᱧ ᱤᱥᱥᱚᱨ ᱵᱟᱵᱟᱣᱟᱜ ᱫᱟᱭᱟ ᱫᱚ ᱢᱟᱱᱣᱟ ᱞᱟᱹᱜᱤᱫ ᱫᱚ ᱟᱹᱰᱤ ᱰᱷᱮᱨ ᱜᱮᱭᱟ, ᱢᱮᱱᱠᱷᱟᱱ ᱢᱟᱱᱣᱟ ᱵᱟᱹᱲᱤᱡ ᱦᱩᱫᱤᱥ ᱠᱚᱛᱮ ᱟᱨ ᱚᱱᱠᱟ ᱞᱮᱠᱟᱱᱟᱜ ᱵᱟᱹᱲᱤᱡᱟᱜ ᱠᱚᱛᱮ ᱠᱚ ᱥᱟᱺᱜᱤᱧᱚᱜ ᱠᱟᱱᱟ᱾ ᱟᱫᱚ ᱤᱥᱥᱚᱨ ᱫᱚ ᱫᱷᱟᱹᱨᱛᱤ ᱨᱮᱱ ᱠᱚ ᱫᱩᱞᱟᱹᱲ ᱠᱟᱜ ᱠᱚᱣᱟ, ᱥᱮᱸᱫᱽᱨᱟᱭᱮᱫ ᱠᱚ ᱠᱟᱱᱟᱭ ᱛᱮᱦᱮᱧ᱾ ᱟᱫᱚ ᱢᱮᱱᱫᱟ, ᱱᱚᱣᱟ ᱫᱚ 2025 ᱨᱮᱭᱟᱜ ᱥᱚᱢᱚᱭ ᱠᱟᱱᱟ, ᱯᱟᱥᱮᱡ ᱤᱥᱥᱚᱨ ᱫᱚ ᱵᱟᱹᱱᱩᱭᱟ᱾ ᱥᱮ ᱛᱮᱦᱮᱧ ᱥᱟᱭᱮᱱᱴᱤᱠ, ᱵᱤᱜᱽᱜᱟᱱᱤᱠ ᱠᱚᱦᱚᱸ ᱟᱭᱢᱟ ᱠᱚ ᱢᱮᱱᱫᱟ, ᱤᱥᱥᱚᱨ ᱫᱚ ᱚᱠᱚᱭ ᱵᱟᱲᱟᱭ ᱪᱚ, ᱥᱟᱭᱮᱱᱥ ᱛᱮᱜᱮ ᱫᱩᱱᱤᱭᱟᱹ ᱫᱚ ᱪᱟᱞᱟᱜ ᱠᱟᱱᱟ, ᱥᱟᱭᱮᱱᱥ ᱛᱮᱜᱮ ᱱᱚᱣᱟ ᱫᱷᱟᱹᱨᱛᱤ ᱫᱚ ᱪᱟᱞᱟᱜ ᱠᱟᱱᱟ᱾ ᱢᱮᱱᱠᱷᱟᱱ ᱚᱱᱠᱟ ᱫᱚ ᱵᱟᱝ, ᱥᱤᱥᱤᱨᱡᱟᱹᱣᱤᱡ ᱤᱥᱥᱚᱨ ᱢᱮᱱᱟᱭᱟ᱾ ᱛᱮᱦᱮᱧ ᱚᱠᱚᱭ ᱫᱚ ᱟᱢᱟᱜ ᱜᱷᱟᱨᱚᱸᱡᱽ ᱨᱮ ᱟᱢᱮ ᱧᱮᱞᱮᱫ ᱢᱮ, ᱟᱢᱨᱮᱱ ᱜᱤᱫᱽᱨᱟᱹ ᱠᱚᱭ ᱧᱮᱞᱮᱫ ᱠᱚᱣᱟ, ᱟᱵᱮᱱ ᱡᱩᱨᱤᱯᱟᱹᱨᱤ ᱡᱤᱭᱚᱱ ᱨᱮ ᱤᱥᱥᱚᱨ ᱛᱮᱦᱮᱧ ᱟᱵᱮᱱᱮ ᱧᱮᱞᱮᱫ ᱵᱮᱱᱟ, ᱪᱮᱫ ᱪᱟᱹᱞᱤ ᱪᱚᱞᱚᱱ ᱛᱮᱵᱮᱱ ᱛᱟᱲᱟᱢ ᱮᱫᱟ, ᱪᱮᱫ ᱪᱟᱹᱞᱤ ᱪᱚᱞᱚᱱ ᱛᱮ, ᱪᱮᱫ ᱞᱮᱠᱟ ᱵᱤᱥᱣᱟᱹᱥ ᱛᱮ ᱟᱵᱮᱱᱟᱜ ᱜᱷᱟᱨᱚᱸᱡᱽ ᱵᱮᱱ ᱪᱟᱞᱟᱣ ᱵᱮᱱᱟᱣ ᱮᱫᱟ, ᱪᱮᱫ ᱞᱮᱠᱟ ᱵᱤᱥᱣᱟᱹᱥ ᱛᱮ ᱛᱮᱦᱮᱧ ᱜᱤᱨᱡᱟᱹ ᱵᱮᱱ ᱤᱫᱤᱭᱮᱫ ᱠᱚ ᱠᱟᱱᱟ ᱜᱤᱫᱽᱨᱟᱹ ᱠᱚ, ᱪᱮᱫ ᱞᱮᱠᱟᱱᱟᱜ ᱵᱤᱥᱣᱟᱹᱥ ᱛᱮ ᱛᱮᱦᱮᱧ ᱠᱚᱭ ᱡᱚᱝ ᱨᱮᱯᱮ ᱫᱩᱲᱩᱵ ᱠᱟᱱᱟ ᱥᱮ ᱵᱟᱯᱮ ᱫᱩᱲᱩᱵ ᱠᱟᱱᱟ, ᱥᱮ ᱪᱮᱫ ᱞᱮᱠᱟ ᱫᱷᱟᱨᱟ ᱛᱮᱯᱮ ᱛᱟᱲᱟᱢ ᱮᱫᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱫᱷᱚᱱ ᱫᱩᱞᱟᱹᱲ ᱡᱩᱫᱤ ᱟᱢ ᱴᱷᱮᱡ ᱢᱮᱱᱟᱜ ᱠᱷᱟᱡ, ᱫᱷᱚᱱ ᱫᱩᱨᱤᱵᱽ ᱠᱚ ᱢᱮᱱᱟᱜ ᱠᱷᱟᱡ, ᱟᱨ ᱚᱱᱟᱜᱮ ᱡᱩᱫᱤ ᱢᱤᱫ ᱨᱚᱠᱚᱢᱮᱢ ᱩᱭᱦᱟᱹᱨᱮᱫ ᱠᱟᱱ ᱠᱷᱟᱡ ᱥᱮᱢ ᱫᱩᱞᱟᱹᱲᱮᱫ ᱠᱟᱱ ᱠᱷᱟᱡ, ᱥᱮ ᱚᱱᱟ ᱵᱟᱵᱚᱛ ᱨᱮᱜᱮ ᱯᱚᱱᱛᱷᱟ ᱠᱚᱢ ᱵᱮᱱᱟᱣ ᱮᱫᱟ, ᱛᱚᱵᱮ ᱱᱚᱣᱟ ᱛᱮᱦᱚᱸ ᱟᱹᱰᱤ ᱦᱟᱱᱛᱮ ᱠᱟᱹᱭᱜᱷᱟᱹᱴ ᱥᱮᱫ ᱮᱢ ᱞᱮᱸᱡᱮᱫ ᱧᱩᱨᱩᱜᱼᱟ᱾ ᱵᱤᱥᱣᱟᱹᱥ ᱠᱷᱚᱡ ᱟᱢᱮ ᱛᱟᱭᱱᱚᱢ ᱢᱮᱭᱟ, ᱛᱤᱱ ᱪᱚ ᱛᱤᱱ ᱡᱚᱠᱷᱮᱡ ᱟᱢ ᱵᱤᱰᱟᱹᱣ ᱨᱮᱢ ᱧᱩᱨᱩᱜᱼᱟ᱾ ᱚᱱᱟ ᱤᱭᱟᱹᱛᱮ ᱢᱚᱡᱽ ᱟᱹᱛ ᱟᱨ ᱚᱠᱛᱮ ᱠᱟᱱᱟ ᱛᱮᱦᱮᱧ᱾ ᱱᱚᱣᱟ ᱢᱟᱹᱥᱤ ᱡᱤᱭᱚᱱ ᱨᱮᱭᱟᱜ, ᱱᱚᱣᱟ ᱵᱤᱥᱣᱟᱹᱥᱤ ᱡᱤᱭᱚᱱ ᱨᱮ ᱛᱮᱦᱮᱧ ᱢᱮᱱᱟᱢᱟ, ᱟᱹᱰᱤ ᱡᱟᱢᱟᱲ ᱠᱟᱛᱮᱡ ᱛᱟᱦᱮᱱ ᱢᱮ᱾ ᱟᱢᱟᱜ ᱡᱤᱭᱚᱱ ᱨᱮ ᱤᱥᱥᱚᱨ ᱫᱟᱭᱟᱜᱼᱟᱭ ᱟᱨ ᱟᱢᱮ ᱜᱚᱲᱚ ᱟᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮᱡ, ᱱᱚᱣᱟ ᱫᱚᱥᱟᱨ ᱵᱷᱟᱜᱽ ᱨᱮᱭᱟᱜ ᱱᱚᱣᱟ ᱵᱷᱤᱰᱤᱭᱳ ᱧᱮᱞ ᱠᱟᱛᱮᱡ, ᱡᱮ ᱠᱤ ᱚᱠᱟ ᱫᱚ ᱴᱚᱯᱤᱠ ᱠᱟᱱ ᱥᱮ ᱵᱚᱦᱚᱜ ᱠᱟᱛᱷᱟ ᱫᱚ ᱠᱟᱱᱟ, ᱤᱥᱥᱚᱨ ᱫᱚ ᱪᱮᱫ ᱞᱮᱠᱟᱱ ᱠᱚᱭ ᱥᱮᱸᱫᱽᱨᱟᱭᱮᱫ ᱠᱚᱣᱟ, ᱱᱚᱣᱟ ᱨᱮᱭᱟᱜ ᱫᱚᱥᱟᱨ ᱵᱷᱟᱜᱽ ᱧᱮᱞ ᱠᱟᱛᱮᱡ ᱯᱩᱨᱟᱹ ᱯᱟᱹᱦᱤᱞ ᱵᱷᱟᱜᱽ ᱟᱨ ᱫᱚᱥᱟᱨ ᱵᱷᱟᱜᱽ ᱵᱟᱵᱚᱛ ᱨᱮ ᱤᱥᱥᱚᱨ ᱫᱚ ᱪᱮᱫ ᱞᱮᱠᱟᱭ ᱥᱮᱸᱫᱽᱨᱟᱭᱮᱫ ᱠᱚ ᱠᱟᱱᱟ, ᱚᱱᱟ ᱵᱟᱵᱚᱛ ᱨᱮ ᱛᱮᱦᱮᱧ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱟᱢ ᱴᱷᱮᱡ ᱱᱚᱣᱟ ᱦᱚᱸ ᱱᱮᱦᱚᱨᱤᱧ ᱫᱚᱦᱚᱭᱟ, ᱟᱞᱮᱭᱟᱜ ᱴᱤᱢ ᱥᱮᱫ ᱠᱷᱚᱱ ᱱᱚᱣᱟ ᱟᱢ ᱴᱷᱮᱡ ᱱᱮᱦᱚᱨ ᱢᱮᱱᱟᱜᱼᱟ, ᱢᱟ ᱯᱟᱹᱦᱤᱞᱟᱜ ᱵᱷᱟᱜᱽ ᱦᱚᱸ ᱧᱮᱞ ᱢᱮ, ᱤᱱᱟᱹ ᱠᱟᱛᱮ ᱱᱚᱣᱟ ᱫᱚᱥᱟᱨᱟᱜ ᱵᱷᱟᱜᱽ ᱨᱮᱭᱟᱜ ᱵᱷᱤᱰᱤᱭᱳ ᱦᱚᱸ ᱧᱮᱞ ᱢᱮ, ᱛᱚᱵᱮ ᱯᱩᱥᱴᱟᱹᱣ ᱛᱮ ᱦᱟᱸᱜ ᱡᱚᱛᱚ ᱢᱤᱫ ᱫᱚᱢ ᱛᱮᱢ ᱵᱩᱡᱷᱟᱹᱣ ᱫᱟᱲᱮᱭᱟᱜᱼᱟ᱾ ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢᱟᱜ ᱢᱚᱱ ᱨᱮ ᱢᱤᱫᱴᱟᱝ ᱨᱟᱹᱥᱠᱟᱹ ᱥᱮ ᱤᱥᱥᱚᱨ ᱞᱟᱹᱜᱤᱫ ᱛᱮ ᱦᱩᱫᱤᱥ ᱦᱮᱡ ᱟᱢ ᱠᱟᱱᱟ, ᱛᱚᱵᱮ ᱢᱟ ᱞᱟᱭᱤᱠ ᱢᱮ, ᱥᱮᱭᱟᱨ ᱢᱮ, ᱥᱟᱵᱥᱠᱨᱟᱭᱤᱵ ᱢᱮ, ᱟᱨ ᱚᱱᱠᱟ ᱞᱮᱠᱟᱛᱮ ᱢᱤᱫ ᱮᱴᱟᱜ ᱠᱚ ᱵᱷᱤᱰᱤᱭᱳ ᱵᱟᱰᱟᱭ ᱦᱚᱪᱚ ᱠᱚᱢ, ᱟᱨ ᱟᱢᱟᱜ ᱢᱚᱱ ᱨᱮ, ᱟᱢᱟᱜ ᱟᱛᱢᱤᱠ ᱵᱤᱥᱣᱟᱹᱥ ᱨᱮ ᱡᱟᱢᱟᱲᱚᱜ ᱢᱮ᱾ ᱡᱩᱫᱤ ᱡᱟᱦᱟᱱᱟᱜ ᱟᱹᱰᱤ ᱵᱟᱹᱲᱛᱤ ᱟᱨᱦᱚᱸ ᱵᱟᱰᱟᱭ ᱨᱮᱭᱟᱜ ᱡᱩᱫᱤ ᱢᱮᱱᱟᱜ ᱠᱷᱟᱱ, ᱥᱮ ᱟᱢᱟᱜ ᱱᱮᱦᱚᱨ ᱠᱚ ᱢᱮᱱᱟᱜ ᱠᱷᱟᱱ, ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ ᱟᱨ ᱟᱢᱮᱢ ᱵᱟᱰᱟᱭ ᱫᱟᱲᱮᱭᱟᱜᱼᱟ ᱱᱚᱣᱟ ᱟᱞᱮᱭᱟᱜ ᱴᱤᱢ ᱨᱮ ᱚᱠᱟ ᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱ, ᱚᱱᱟ ᱨᱮ ᱟᱢᱟᱜ ᱱᱮᱦᱚᱨ ᱠᱚ ᱪᱮᱫ ᱞᱮᱠᱟᱢ ᱫᱚᱦᱚ ᱫᱟᱲᱮᱭᱟᱜᱼᱟ᱾ ᱪᱮᱫᱟᱜ ᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱟᱥᱚᱞ ᱢᱚᱛᱞᱚᱵ ᱠᱟᱱ ᱜᱮᱭᱟ 24 ᱜᱷᱚᱱᱴᱟ ᱠᱚᱭ ᱡᱚᱝ, ᱟᱨ ᱚᱱᱟ ᱠᱚᱭ ᱡᱚᱝ ᱥᱮᱫ ᱞᱮᱠᱟᱛᱮ ᱤᱥᱥᱚᱨ ᱛᱩᱞᱩᱡ ᱜᱟᱞᱢᱟᱨᱟᱣ, ᱟᱨ ᱚᱱᱟ ᱤᱥᱥᱚᱨ ᱚᱱᱟ ᱡᱚᱛᱚ ᱢᱩᱥᱠᱤᱞᱟᱜ ᱠᱚ, ᱱᱚᱣᱟ ᱫᱷᱟᱹᱨᱛᱤ ᱨᱮᱭᱟᱜ ᱢᱤᱢᱤᱫ ᱵᱤᱥᱣᱟᱹᱥᱤ ᱵᱚᱭᱦᱟ ᱢᱤᱥᱨᱟᱣᱟᱜ ᱡᱚᱛᱚ ᱫᱩᱠ ᱛᱟᱠᱞᱤᱯ, ᱦᱟᱨᱚᱱ ᱠᱚᱥᱴᱚ ᱟᱨ ᱢᱩᱥᱠᱤᱞ ᱵᱤᱯᱚᱛᱛᱤ ᱵᱟᱵᱚᱫ ᱨᱮ ᱞᱟᱹᱭ ᱠᱟᱛᱮ ᱤᱥᱥᱚᱨ ᱴᱷᱮᱡ ᱡᱮᱢᱚᱱ ᱚᱱᱟ ᱠᱷᱚᱡ ᱮ ᱵᱟᱧᱪᱟᱣ ᱪᱷᱟᱰᱟᱣ ᱠᱚ᱾ ᱟᱫᱚ ᱚᱱᱟ ᱴᱤᱢ ᱨᱮ ᱪᱮᱫ ᱞᱮᱠᱟᱢ ᱨᱮᱡᱤᱥᱴᱨᱮᱥᱚᱱᱚᱜᱼᱟ, ᱟᱢ ᱦᱚᱸ ᱯᱷᱳᱱ ᱠᱟᱛᱮ ᱵᱟᱰᱟᱭ ᱡᱚᱝ ᱢᱮ, ᱟᱨ ᱵᱤᱥᱣᱟᱹᱥ ᱠᱟᱛᱮ ᱟᱢ ᱦᱚᱸ ᱡᱩᱫᱤᱢ ᱥᱮᱞᱮᱫ ᱞᱮᱱᱠᱷᱟᱱ, ᱟᱢᱟᱜ ᱱᱮᱦᱚᱨ ᱠᱚᱢ ᱫᱚᱦᱚ ᱞᱮᱠᱷᱟᱱ, ᱤᱥᱥᱚᱨ ᱵᱟᱵᱟ ᱫᱚ ᱠᱷᱟᱹᱴᱤ ᱜᱮ ᱩᱱᱤ ᱡᱳᱥᱮᱯᱷᱟᱜ ᱡᱤᱭᱚᱱ ᱨᱮ ᱪᱮᱫ ᱞᱮᱠᱟᱭ ᱠᱟᱹᱢᱤ ᱠᱮᱫᱟ ᱟᱨ ᱢᱤᱫᱴᱮᱱ ᱢᱟᱨᱟᱝ ᱦᱚᱲᱮ ᱵᱮᱱᱟᱣ ᱠᱮᱫᱮᱭᱟ᱾ ᱫᱟᱱᱤᱭᱮᱞ ᱫᱚ ᱠᱩᱞ ᱨᱮᱭᱟᱜ ᱠᱷᱟᱹᱱᱫ ᱠᱷᱚᱡ ᱪᱮᱫ ᱞᱮᱠᱟᱭ ᱵᱟᱧᱪᱟᱣ ᱠᱮᱫᱮᱭᱟ, ᱚᱱᱠᱟ ᱟᱢ ᱦᱚᱸᱭ ᱵᱟᱧᱪᱟᱣ ᱢᱮᱭᱟ, ᱟᱢᱟᱜ ᱜᱷᱟᱨᱚᱸᱡᱽ ᱮ ᱵᱟᱧᱪᱟᱣᱟ᱾ ᱢᱚᱥᱮᱣᱟᱜ ᱡᱤᱭᱚᱱ ᱨᱮ ᱪᱮᱫ ᱞᱮᱠᱟ ᱥᱟᱠᱥᱮᱥᱯᱷᱩᱞ ᱡᱤᱭᱚᱱ ᱦᱩᱭᱮᱱ ᱛᱟᱭᱟ, ᱡᱤᱛᱟᱹᱣ ᱨᱮᱭᱟᱜ ᱪᱩᱲᱟᱹ ᱦᱟᱹᱵᱤᱡ ᱮ ᱨᱟᱠᱟᱵ ᱮᱱᱟ ᱟᱨ ᱩᱱᱤ ᱜᱚᱲᱚ ᱟᱫᱮᱭᱟ᱾ ᱟᱨ ᱥᱟᱹᱨᱤᱜᱮ ᱚᱱᱠᱟᱜᱮ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮᱦᱚᱸ ᱤᱥᱥᱚᱨ ᱵᱟᱵᱟᱭ ᱠᱟᱹᱢᱤᱭᱟ᱾ ᱪᱮᱫ ᱞᱮᱠᱟ ᱫᱚ ᱥᱟᱢᱥᱚᱱᱮ ᱜᱚᱲᱚ ᱟᱫᱮᱭᱟ ᱤᱥᱥᱚᱨ ᱵᱟᱵᱟ ᱫᱚ, ᱚᱱᱠᱟᱜᱮ ᱡᱤᱭᱚᱱ ᱨᱮ ᱟᱢᱮ ᱜᱚᱲᱚ ᱟᱢᱟ᱾ ᱛᱮᱦᱮᱧ ᱚᱱᱟ ᱤᱭᱟᱹᱛᱮ ᱟᱞᱚᱢ ᱦᱩᱫᱤᱥᱟ, ᱤᱧ ᱫᱚ ᱚᱞᱚᱜ ᱯᱟᱲᱦᱟᱜ ᱛᱮ ᱟᱹᱰᱤᱧ ᱠᱚᱢ ᱜᱮᱭᱟ, ᱤᱧ ᱫᱚ ᱵᱟᱹᱧ ᱵᱟᱰᱟᱭᱟ, ᱟᱹᱰᱤ ᱨᱚᱨᱚᱲ ᱵᱟᱹᱧ ᱵᱟᱰᱟᱭᱟ, ᱦᱤᱱᱫᱤ ᱨᱚᱲ ᱠᱚ, ᱤᱝᱞᱤᱥ ᱨᱚᱲ ᱠᱚ, ᱥᱮ ᱟᱭᱢᱟ ᱩᱛᱟᱹᱨ ᱵᱟᱰᱟᱭᱟᱜ ᱠᱚ ᱵᱟᱹᱱᱩᱜ ᱛᱤᱧᱟᱹ, ᱫᱤᱥᱚᱢ ᱫᱷᱟᱹᱨᱛᱤ ᱵᱟᱹᱧ ᱫᱟᱬᱟ ᱟᱠᱟᱫᱼᱟ, ᱚᱱᱟ ᱤᱭᱟᱹᱛᱮ ᱤᱧ ᱫᱚ ᱟᱹᱰᱤ ᱵᱟᱰᱟᱭ ᱨᱮᱧ ᱠᱷᱟᱴᱚ ᱜᱮᱭᱟ᱾ ᱚᱱᱠᱟ ᱟᱞᱚᱢ ᱦᱩᱫᱤᱥᱟ᱾ ᱛᱮᱦᱮᱧ ᱤᱥᱥᱚᱨᱟᱜ ᱠᱟᱛᱷᱟ ᱡᱩᱫᱤ ᱟᱢ ᱨᱮ ᱢᱮᱱᱟᱜ ᱠᱷᱟᱱ, ᱟᱢᱟᱜ ᱡᱤᱭᱚᱱ ᱨᱮ ᱟᱹᱰᱤ ᱢᱟᱨᱟᱝᱟᱜ ᱮ ᱠᱟᱹᱢᱤᱭᱟ᱾ ᱟᱢ ᱜᱚᱲᱚ ᱟᱨᱮ ᱵᱷᱚᱨ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾ ᱡᱤᱥᱩ ᱨᱮᱭᱟᱜ ᱜᱤᱧ ᱥᱮᱨᱮᱧ᱾